ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱢᱟᱫ ᱞᱮ ᱞᱟᱫᱮᱭᱮᱜᱼᱟ᱾ ᱱᱚᱣᱟ ᱫᱚ ᱛᱮᱞᱠᱩᱸᱰᱤ ᱟᱹᱛᱩ ᱨᱮ ᱛᱮᱦᱮᱧ ᱱᱚᱰᱮ ᱠᱷᱩᱸᱴᱤ ᱵᱟᱹᱭᱥᱟᱹᱣ ᱞᱮᱱ ᱛᱟᱦᱮᱸᱫ᱾ ᱱᱚᱰᱮ ᱜᱮ ᱞᱟᱫᱮ ᱠᱟᱛᱮ ᱱᱚᱜᱼᱚᱭ ᱦᱟᱸᱜ ᱞᱮ ᱞᱟᱫᱮ ᱯᱩᱨᱟᱹᱣ ᱠᱟᱜᱼᱟ᱾ ᱟᱨ ᱱᱩᱠᱩ ᱟᱞᱮᱨᱮᱱ ᱥᱴᱟᱯ ᱱᱩᱠᱩ ᱠᱚ, ᱟᱨ ᱟᱞᱮᱭᱤᱡ ᱥᱴᱟᱯ ᱱᱩᱭ ᱧᱮᱞ ᱫᱟᱲᱮᱭᱟᱠᱤᱱ ᱠᱟᱱᱟ ᱯᱮ, ᱛᱤᱸᱜᱩ ᱠᱟᱱᱟ ᱠᱤᱱ ᱪᱮᱫ ᱞᱮᱠᱟ᱾ ᱯᱩᱨᱟᱹ ᱡᱩᱞᱩᱝ ᱛᱮ ᱪᱟᱹᱞᱩ ᱦᱩᱭ ᱠᱟᱱᱟ, ᱯᱩᱨᱟᱹ ᱡᱳᱨᱥᱳᱨ ᱪᱟᱹᱞᱩ ᱦᱩᱭ ᱠᱟᱱᱟ᱾ ᱯᱩᱨᱟᱹ ᱥᱟᱱᱛᱟᱲ ᱢᱚᱦᱟᱡᱚᱱ ᱠᱟᱱᱟᱞᱤᱧ ᱟᱹᱞᱤᱧ ᱫᱚ᱾ ᱦᱮᱸ᱾ ᱟᱹᱞᱤᱧ ᱫᱤᱠᱩ ᱛᱤᱥ ᱦᱚᱸ ᱵᱟᱹᱞᱤᱧ ᱟᱲᱟᱜ ᱠᱚᱣᱟ᱾ ᱫᱤᱠᱩ ᱵᱟᱞᱮ ᱟᱲᱟᱜ ᱠᱚᱣᱟ᱾ ᱤᱧ ᱦᱩᱭᱩᱜ ᱠᱟᱱᱟ ᱥᱚᱯᱚᱱ ᱦᱮᱢᱵᱨᱚᱢ, ᱟᱹᱛᱩ ᱥᱚᱥᱟ ᱰᱷᱮᱸᱜᱟᱢ᱾ ᱟᱵᱚ ᱵᱟᱵᱚᱱ ᱟᱲᱟᱜ ᱠᱚᱣᱟ ᱛᱤᱥ ᱦᱚᱸ᱾ ᱟᱵᱚ ᱥᱟᱱᱛᱟᱲ ᱵᱚ ᱡᱮᱛᱠᱤ ᱯᱮ ᱥᱮᱭᱟᱨᱮᱜᱼᱟ, ᱛᱚ ᱟᱵᱚ ᱥᱟᱞᱟᱜ ᱥᱟᱹᱜᱟᱹᱭ ᱫᱚᱦᱚᱭ ᱯᱮ᱾ ᱵᱚᱨᱚᱝ ᱫᱤᱠᱩ ᱮᱠᱥᱴᱨᱟ ᱟᱵᱚ 10-20 ᱴᱟᱠᱟ ᱦᱟᱛᱟᱣ ᱠᱟᱛᱮ ᱨᱮᱦᱚᱸ ᱟᱵᱚᱣᱟᱜ ᱥᱚᱱᱢᱟᱱ ᱫᱚᱵᱚᱱ ᱫᱚᱦᱚᱭ ᱜᱮ ᱛᱟᱵᱚᱱᱟ᱾ ᱵᱟᱲᱟᱭ ᱜᱮᱭᱟ ᱯᱮ, ᱤᱧ ᱯᱮ ᱪᱤᱱᱦᱟᱹᱣ ᱵᱟᱲᱟ ᱠᱟᱹᱫᱤᱧ ᱜᱮ ᱛᱟᱵᱚᱱᱟ᱾ ᱮᱱ ᱨᱮᱦᱚᱸ ᱥᱟᱱᱛᱟᱲ ᱫᱤᱠᱩ ᱟᱵᱚ ᱵᱚᱱ ᱟᱲᱟᱜ ᱠᱚᱣᱟ᱾ ᱟᱵᱚ ᱥᱟᱱᱛᱟᱲ ᱫᱚ ᱥᱟᱱᱛᱟᱲ ᱞᱮᱠᱟ᱾ ᱱᱚᱜᱼᱚᱭ ᱧᱮᱞᱮᱫ ᱵᱚᱱᱟ, ᱪᱟᱹᱞᱩ ᱟᱠᱟᱱ ᱜᱮᱭᱟ, ᱪᱟᱹᱞᱩᱜ ᱜᱮᱭᱟ ᱟᱨ ᱛᱟᱦᱮᱱ ᱜᱮ ᱛᱟᱵᱚᱱᱟ᱾ ᱟᱵᱚ ᱠᱮᱴᱮᱡ ᱠᱚᱢᱤᱴᱤ ᱫᱚ ᱠᱮᱴᱮᱡ ᱜᱮ᱾ ᱚᱱᱠᱟ ᱟᱨᱦᱚᱸ ᱡᱤᱭᱟᱹᱲ ᱜᱮ ᱟᱨᱦᱚᱸ ᱛᱟᱦᱮᱱᱟ᱾ ᱡᱤᱭᱟᱹᱲ, ᱦᱚᱸ᱾ ᱱᱩᱭ ᱜᱚᱢᱠᱮ ᱟᱨᱦᱚᱸ ᱢᱤᱫᱴᱤᱡ ᱢᱮᱱᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱟᱵᱚ ᱫᱚ ᱱᱚᱰᱮ ᱫᱚ ᱫᱤᱠᱩ ᱥᱟᱞᱟᱜ ᱯᱩᱨᱟᱹ ᱠᱚᱱᱴᱮᱥᱴ ᱪᱟᱹᱞᱩ ᱟᱠᱟᱱᱟ ᱵᱮᱯᱟᱨ ᱨᱮ᱾ ᱟᱨ ᱱᱩᱠᱩ ᱫᱤᱠᱩ ᱪᱮᱫ ᱞᱮᱠᱟᱨᱮ ᱟᱵᱚ ᱠᱚ ᱰᱟᱣᱩᱱ ᱵᱚᱱᱟ, ᱚᱱᱟ ᱠᱷᱟᱹᱛᱤᱨ ᱛᱮ ᱦᱟᱸᱜ ᱯᱩᱨᱟᱹ ᱠᱚᱱᱴᱮᱥᱴ ᱪᱟᱹᱞᱩ ᱟᱠᱟᱱᱟ᱾ ᱚᱱᱟ ᱠᱷᱟᱹᱛᱤᱨ ᱛᱮ ᱡᱷᱚᱛᱚ ᱠᱚᱜᱮᱧ ᱱᱮᱦᱚᱨᱮᱫ ᱯᱮ ᱛᱟᱵᱚᱱᱟ, ᱡᱟᱦᱟᱸ ᱛᱤᱱᱟᱹᱜ ᱜᱮ ᱥᱟᱱᱛᱟᱲ ᱢᱟᱫ ᱠᱚ ᱦᱮᱱᱟᱜ ᱯᱮᱭᱟ ᱠᱤ ᱡᱟᱦᱟᱸ ᱛᱤᱱᱟᱹᱜ ᱢᱟᱫ ᱟᱹᱠᱷᱨᱤᱧ ᱠᱚ, ᱯᱩᱨᱟᱹ ᱟᱹᱞᱤᱧ ᱥᱟᱞᱟᱜ ᱡᱳᱜᱟᱡᱳᱜᱽ ᱛᱟᱵᱚᱱ ᱯᱮ᱾ ᱡᱟᱦᱟᱸ ᱞᱮᱠᱟᱨᱮ ᱟᱹᱞᱤᱧ ᱫᱤᱠᱩ ᱴᱷᱮᱱ ᱠᱷᱚᱱ ᱞᱟᱜᱟ, ᱩᱱᱠᱩ ᱞᱟᱜᱟ ᱵᱷᱟᱜᱟᱣ ᱠᱟᱛᱮ ᱨᱮᱦᱚᱸ ᱟᱹᱞᱤᱧ ᱡᱟᱦᱟᱸ ᱞᱮᱠᱟᱨᱮ ᱢᱟᱫ ᱞᱤᱧ ᱦᱟᱛᱟᱣ ᱟᱨ ᱵᱚᱭᱦᱟ ᱢᱤᱫᱴᱤᱡ ᱧᱮᱞ ᱛᱟᱵᱚᱱ ᱯᱮ ᱵᱮᱥ, ᱥᱟᱱᱛᱟᱲ ᱵᱚᱭᱦᱟ ᱠᱚ ᱧᱮᱞ ᱛᱟᱵᱚᱱ ᱯᱮ, ᱟᱵᱚ ᱪᱷᱟᱹᱛᱤᱠᱟᱜ ᱜᱮ ᱢᱟᱫ ᱟᱵᱚ ᱫᱤᱠᱩ ᱵᱮᱯᱟᱨᱤᱭᱟᱹ ᱪᱮᱫ ᱞᱮᱠᱟᱨᱮ ᱦᱩᱭᱩᱜ ᱛᱟᱵᱚᱱᱟ? ᱚᱱᱠᱟ ᱵᱟᱭ ᱜᱟᱱᱚᱜ ᱠᱟᱱ ᱛᱟᱵᱚᱱᱟ ᱥᱮ᱾ ᱢᱟᱱᱮ ᱟᱵᱚ ᱢᱤᱫᱴᱤᱡ, ᱟᱵᱚ ᱪᱷᱟᱹᱛᱤᱠ ᱢᱤᱫᱴᱤᱡ ᱮᱲᱟᱣ ᱤᱫᱤ ᱠᱟᱛᱮ ᱢᱤᱫᱴᱤᱡ ᱟᱵᱚ ᱥᱟᱱᱛᱟᱲ ᱢᱤᱫᱴᱤᱡ ᱠᱚ ᱮᱲᱟᱣ ᱤᱫᱤᱭᱮᱫ ᱵᱚᱱᱟ ᱪᱷᱟᱹᱛᱤᱠ, ᱚᱱᱟ ᱠᱤ ᱵᱮᱥ ᱦᱩᱭᱩᱜᱼᱟ? ᱵᱟᱭ ᱦᱩᱭᱩᱜᱼᱟ ᱛᱤᱥ ᱦᱚᱸ᱾ ᱟᱵᱚ ᱢᱤᱫᱴᱤᱡ, ᱟᱵᱚ ᱥᱟᱱᱛᱟᱲ ᱵᱮᱯᱟᱨᱤ ᱢᱤᱫᱴᱤᱡ ᱩᱰᱩᱠ ᱠᱟᱱᱟᱞᱤᱧ, ᱟᱵᱚ ᱥᱟᱱᱛᱟᱲ ᱞᱟᱹᱜᱤᱫ ᱵᱟᱨ ᱯᱩᱭᱥᱟᱹ ᱠᱚᱢᱟᱣ ᱞᱟᱹᱜᱤᱫ, ᱛᱚ ᱚᱱᱟ ᱵᱷᱤᱛᱨᱤ ᱨᱮ ᱪᱷᱟᱹᱛᱤᱠ ᱪᱤᱠᱟᱹᱛᱮ ᱜᱚᱸᱰᱚᱜᱳᱲ ᱠᱚ ᱩᱰᱩᱠᱮᱜᱼᱟ? ᱪᱮᱫ ᱠᱷᱟᱹᱛᱤᱨ ᱟᱠᱚ ᱪᱮᱥᱴᱟ ᱟᱠᱟᱫ ᱟᱵᱚ ᱦᱟᱨᱟᱣ ᱞᱟᱹᱜᱤᱫ? ᱛᱤᱥ ᱦᱚᱸ ᱵᱚᱭᱦᱟ ᱟᱞᱚᱯᱮ ᱪᱟᱦᱟᱣ ᱛᱟᱵᱚᱱᱟ᱾ ᱟᱵᱚ ᱥᱟᱱᱛᱟᱲ ᱫᱚ ᱜᱟᱱᱚᱜ ᱵᱟᱝ ᱜᱟᱱᱚᱜ ᱨᱮᱵᱚᱱ ᱫᱮᱱ ᱜᱩᱱᱩᱜ ᱠᱟᱱᱟ, ᱮᱯᱮᱢ ᱠᱟᱱᱟ ᱵᱚᱱ, ᱪᱟᱯᱟᱞᱮᱜᱼᱟ ᱵᱚᱱ, ᱪᱚᱲᱟᱣ ᱪᱚᱯᱲᱟᱜ ᱠᱟᱱᱟ ᱵᱚᱱ᱾ ᱫᱤᱠᱩ ᱴᱷᱮᱱ ᱩᱫᱷᱟᱹᱨ ᱪᱟᱞᱟᱜ ᱛᱟᱵᱚᱱ ᱯᱮ, ᱛᱤᱥ ᱦᱚᱸ ᱵᱟᱝ ᱦᱩᱭᱩᱜᱼᱟ ᱚᱱᱟ ᱫᱚ᱾ ᱚᱱᱟ ᱠᱷᱟᱹᱛᱤᱨ ᱟᱵᱚ ᱪᱮᱫ ᱞᱮᱠᱟᱨᱮ ᱤᱧ ᱞᱚᱠᱷᱚᱱ ᱫᱟ ᱟᱨ ᱥᱚᱯᱚᱱ ᱫᱟ ᱥᱟᱞᱟᱜ ᱥᱟᱹᱜᱟᱹᱭ ᱫᱚᱦᱚᱭ ᱛᱟᱵᱚᱱ ᱯᱮ, ᱟᱵᱚ ᱠᱚᱱᱴᱤᱱᱤᱭᱩ ᱪᱟᱹᱞᱩᱜᱼᱟ᱾ ᱚᱵᱷᱟᱵᱽ ᱵᱮᱲᱟ ᱟᱹᱞᱤᱧ ᱥᱟᱞᱟᱜ ᱯᱮ ᱧᱮᱯᱮᱞᱟ᱾ ᱟᱨ ᱟᱹᱞᱤᱧᱟᱜ ᱠᱚᱱᱴᱟᱠᱴ ᱱᱚᱢᱵᱚᱨ ᱦᱩᱭᱩᱜ ᱠᱟᱱᱟ 6370311039᱾ ᱱᱚᱣᱟ ᱱᱚᱢᱵᱚᱨ ᱛᱮᱯᱮ ᱡᱳᱜᱟᱡᱳᱜᱽ ᱫᱟᱲᱮᱭᱟᱜᱼᱟ ᱟᱨ ᱯᱮ ᱥᱮᱭᱟᱨ ᱫᱟᱲᱮᱭᱟᱜᱼᱟ᱾ ᱥᱮᱭᱟᱨ ᱫᱟᱲᱮᱭᱟᱜᱼᱟ ᱯᱮ᱾ ᱥᱮᱭᱟᱨ ᱫᱟᱲᱮᱭᱟᱜᱼᱟ᱾ ᱟᱞᱮ ᱦᱚᱸᱞᱮ ᱞᱟᱫᱮ ᱠᱚᱲᱟ ᱠᱟᱱᱟᱞᱮ᱾ ᱱᱩᱠᱩ ᱞᱟᱫᱮ ᱠᱚᱲᱟ ᱠᱟᱱᱟ ᱠᱚ᱾ ᱯᱩᱨᱟᱹ ᱞᱟᱫᱮ ᱠᱚᱲᱟ ᱠᱚ᱾ ᱟᱨ ᱡᱩᱫᱤ ᱵᱟᱯᱮ ᱯᱟᱹᱛᱭᱟᱹᱜ ᱠᱷᱟᱱ ᱢᱟᱫ ᱞᱮ ᱟᱹᱜᱩᱭᱟ᱾ ᱦᱮᱸ, ᱢᱤᱫᱴᱮᱡ ᱟᱞᱮ ᱡᱚᱴᱟᱣ ᱠᱚᱲᱟ ᱞᱮ ᱞᱟᱫᱮ᱾ ᱯᱩᱨᱟᱹ ᱥᱮᱴ ᱫᱚ ᱯᱩᱨᱟᱹ ᱥᱮᱴ ᱟᱹᱰᱤ ᱠᱮᱴᱮᱡ ᱠᱚᱢᱤᱴᱤ᱾ ᱟᱞᱮ ᱫᱚ ᱯᱩᱨᱟᱹ ᱠᱮᱴᱮᱡ ᱠᱚᱢᱤᱴᱤ ᱠᱟᱱ ᱛᱟᱞᱮᱭᱟ ᱱᱚᱰᱮ ᱫᱚ᱾ ᱪᱤᱞᱤ ᱪᱷᱟᱹᱛᱤᱠ ᱦᱚᱸ ᱱᱚᱰᱮ ᱵᱟᱠᱚ ᱴᱮᱠ ᱫᱟᱲᱮᱭᱟᱜᱼᱟ, ᱩᱱᱠᱩ ᱡᱷᱚᱛᱚ ᱞᱟᱜᱟ ᱛᱮᱞᱮ ᱰᱤᱜᱟᱹᱣ ᱪᱟᱵᱟ ᱠᱚᱣᱟ᱾ ᱢᱟᱨᱟᱝ ᱵᱟ ᱞᱮᱠᱟᱱ ᱛᱟᱞᱮ, ᱦᱟᱲᱟᱢ ᱵᱟᱵᱟ ᱠᱟᱱ ᱛᱟᱞᱮᱭᱟ᱾ ᱯᱩᱨᱟᱹ ᱠᱮᱴᱮᱡ ᱠᱚᱢᱤᱴᱤ ᱠᱟᱱᱟ ᱱᱚᱣᱟ ᱫᱚ᱾ ᱟᱵᱚ ᱥᱟᱱᱛᱟᱲ ᱠᱮᱴᱮᱡ ᱵᱚᱱ ᱛᱟᱦᱮᱱᱟ, ᱚᱥᱩᱵᱤᱫᱷᱟ ᱟᱢ ᱞᱟᱹᱭᱟᱢ, ᱟᱨ ᱵᱟᱠᱷᱟᱱ ᱫᱤᱠᱩ ᱛᱤᱥ ᱥᱟᱞᱟᱜ ᱮᱢ ᱯᱮᱲᱟᱜ? ᱟᱞᱮ ᱫᱚ ᱯᱩᱨᱟᱹ, ᱟᱞᱮ ᱫᱚ ᱢᱟᱫ ᱥᱟᱜᱟᱲ ᱦᱚᱲ ᱠᱟᱱᱟᱞᱮ᱾ ᱢᱟ ᱛᱚᱵᱮ ᱠᱷᱟᱱ ᱫᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱡᱟᱦᱟᱸ ᱛᱤᱱᱟᱹᱜ ᱜᱮ᱾ ᱟᱨ ᱢᱤᱫᱴᱤᱡ ᱢᱩᱪᱟᱹᱫ ᱨᱤᱧ ᱞᱟᱹᱭᱟ, ᱡᱮᱛᱠᱤ ᱥᱚᱯᱚᱱ ᱫᱟᱧ ᱞᱟᱹᱭᱟ, ᱡᱩᱫᱤ ᱟᱵᱚ ᱢᱤᱫᱴᱤᱡ ᱚᱥᱩᱵᱤᱫᱷᱟ ᱨᱮᱢ ᱯᱟᱲᱟᱜ ᱠᱟᱱᱟ, ᱟᱵᱚ ᱥᱟᱱᱛᱟᱲ ᱥᱟᱞᱟᱜ ᱥᱟᱹᱜᱟᱹᱭ ᱵᱚᱱ ᱫᱚᱦᱚᱭᱟ᱾ ᱯᱟᱪᱮ ᱵᱩᱞᱩᱝ ᱩᱫᱷᱟᱹᱨᱮᱢ ᱪᱟᱞᱟᱜ ᱠᱟᱱᱟ, ᱪᱟᱣᱞᱮ ᱩᱫᱷᱟᱹᱨᱮᱢ ᱪᱟᱞᱟᱜ ᱠᱟᱱᱟ, ᱢᱤᱫᱴᱤᱡ ᱡᱟᱦᱟᱱᱟᱜ ᱚᱥᱩᱵᱤᱫᱷᱟ ᱨᱮ ᱢᱤᱫᱴᱤᱡ ᱥᱟᱱᱛᱟᱲ ᱵᱟᱢ ᱩᱫᱷᱟᱹᱨ ᱫᱟᱲᱮᱭᱟᱜᱼᱟ᱾ ᱛᱚ ᱚᱱᱟ ᱠᱷᱟᱹᱛᱤᱨ ᱤᱧ ᱠᱷᱚᱡᱚᱜ ᱠᱟᱱ ᱛᱟᱵᱚᱱᱟ, ᱫᱤᱠᱩ ᱥᱟᱞᱟᱜ ᱟᱞᱚᱵᱚᱱ ᱯᱮᱲᱟᱜ ᱢᱟ᱾ ᱵᱟᱥ, ᱪᱟᱵᱟᱭᱮᱱᱟ᱾ ᱟᱵᱚ ᱥᱟᱱᱛᱟᱲ ᱥᱚᱢᱟᱡᱽ ᱨᱮ ᱤᱱᱟᱹ ᱢᱤᱫᱴᱤᱡ᱾ ᱡᱚᱦᱟᱨ ᱜᱮ, ᱟᱯᱮ ᱴᱷᱮᱱ ᱡᱚᱦᱟᱨ᱾ ᱢᱩᱪᱟᱹᱫ ᱠᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱱᱚᱣᱟ ᱨᱤᱞᱟᱹᱢᱟᱞᱟ ᱴᱤᱵᱷᱤ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱡᱚᱦᱟᱨ᱾ ᱵᱟᱥ᱾